ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱢᱤᱫᱴᱮᱱ ᱥᱟᱱᱛᱷᱟᱞᱤ ᱮᱠᱴᱚᱨ, ᱯᱨᱚᱰᱭᱩᱥᱟᱨ ᱟᱨ ᱭᱩᱴᱤᱭᱩᱵᱟᱨ ᱠᱮ ᱵᱟᱨᱮ ᱛᱤᱧ ᱞᱟᱹᱭ ᱟᱵᱚᱱᱟ ᱟᱨ ᱩᱱᱤᱭᱟᱜ ᱞᱟᱵᱷ ᱥᱴᱳᱨᱤ ᱠᱮ ᱵᱟᱨᱮ ᱛᱤᱧ ᱞᱟᱹᱭ ᱟᱵᱚᱱᱟ᱾ ᱟᱨ ᱩᱱᱤ ᱫᱚ ᱦᱩᱭᱩᱜ ᱠᱟᱱᱟ ᱥᱚᱱᱛᱳᱥ ᱴᱩᱰᱩ, ᱡᱟᱦᱟᱸ ᱫᱚ ᱴᱩᱰᱩ ᱠᱨᱤᱭᱮᱥᱚᱱ ᱭᱩᱴᱤᱭᱩᱵ ᱪᱮᱱᱮᱞ ᱨᱮᱱ ᱳᱱᱟᱨ ᱠᱟᱱᱟᱭ᱾ ᱛᱚ ᱥᱚᱱᱛᱳᱥ ᱴᱩᱰᱩ ᱨᱮᱱ ᱣᱟᱭᱤᱯ ᱫᱚ ᱟᱯᱮ ᱡᱚᱛᱚ ᱯᱮ ᱵᱟᱲᱟᱭ ᱜᱮᱭᱟ, ᱥᱳᱱᱟᱠᱤ ᱦᱮᱢᱵᱨᱚᱢ ᱠᱟᱱᱟᱭ᱾ ᱟᱨ ᱩᱱᱠᱤᱱᱟᱜ ᱞᱟᱵᱷ ᱥᱴᱳᱨᱤ ᱫᱚ 11 ᱥᱟᱞ ᱨᱮᱱᱟᱜ ᱞᱟᱵᱷ ᱥᱴᱳᱨᱤ ᱠᱟᱱ ᱛᱟᱹᱠᱤᱱᱟ᱾ ᱢᱚᱛᱞᱚᱵ ᱩᱱᱠᱤᱱ ᱫᱚ ᱯᱷᱟᱥᱴ ᱴᱟᱭᱤᱢ ᱠᱤᱱ ᱧᱟᱯᱟᱢ ᱞᱮᱱᱟ 2010 ᱨᱮ᱾ ᱟᱨ 2011 ᱨᱮᱦᱚᱸ ᱩᱱᱠᱤᱱᱟᱜ ᱞᱟᱵᱷ ᱛᱟᱦᱮᱸ ᱠᱟᱱ ᱜᱮᱭᱟ᱾ 2013 ᱨᱮ ᱩᱱᱠᱤᱱᱟᱜ ᱵᱟᱯᱞᱟ ᱦᱩᱭᱱᱟ᱾ ᱟᱨ 2021 ᱨᱮ ᱯᱮᱨᱮᱱᱴᱥ ᱠᱤᱱ ᱵᱮᱱᱟᱣᱱᱟ᱾ ᱢᱚᱛᱞᱚᱵ ᱩᱱᱠᱤᱱ ᱨᱮᱱ ᱢᱤᱫᱴᱮᱡ ᱜᱤᱫᱽᱨᱟᱹ ᱢᱮᱱᱟᱭᱟ, ᱡᱟᱦᱟᱸᱭᱟᱜ ᱧᱩᱛᱩᱢ ᱫᱚ ᱨᱤᱭᱟᱱᱥ ᱴᱩᱰᱩ ᱠᱟᱱᱟ᱾ ᱟᱨ ᱥᱚᱱᱛᱳᱥ ᱴᱩᱰᱩ ᱫᱚ ᱰᱟᱭᱨᱮᱠᱴᱚᱨ, ᱯᱨᱚᱰᱭᱩᱥᱟᱨ ᱟᱨ ᱭᱩᱴᱤᱭᱩᱵᱟᱨ ᱠᱮ ᱥᱟᱛᱷ ᱥᱟᱛᱷ ᱩᱱᱤ ᱫᱚ ᱤᱧᱡᱤᱱᱤᱭᱟᱨ ᱦᱚᱸ ᱠᱟᱱᱟᱭ᱾ ᱡᱮᱭᱥᱮ ᱠᱤ ᱢᱤᱫᱴᱮᱡ ᱥᱳᱱᱟᱢᱤᱨᱩ ᱢᱤᱫᱴᱮᱡ ᱩᱱᱠᱤᱱᱟᱜ ᱪᱮᱱᱮᱞ ᱢᱮᱱᱟᱜᱼᱟ, ᱵᱞᱚᱜ ᱪᱮᱱᱮᱞ᱾ ᱚᱱᱟᱨᱮ ᱢᱤᱫᱴᱮᱡ ᱵᱞᱚᱜ ᱨᱮ ᱟᱡ ᱜᱮ ᱞᱟᱹᱭ ᱞᱮᱫᱟᱭ ᱠᱤ ᱱᱚᱣᱟ ᱠᱚᱦᱚᱸ ᱡᱮᱭᱥᱮ ᱠᱤ ᱚᱸᱰᱮ ᱟᱭᱢᱟ ᱜᱟᱱ ᱴᱩᱞᱥ ᱨᱩᱢ ᱣᱟᱜᱮᱨᱟ ᱛᱟᱦᱮᱸ ᱞᱮᱱᱟ᱾ ᱛᱚ ᱚᱸᱰᱮ ᱞᱟᱹᱭ ᱛᱟᱦᱮᱸ ᱱᱚᱣᱟ ᱠᱚᱫᱚ ᱵᱚᱞᱮ ᱥᱴᱩᱰᱮᱱᱴ ᱠᱚ ᱞᱟᱹᱜᱤᱫ ᱱᱚᱣᱟ ᱠᱚᱫᱚ ᱠᱟᱱᱟ ᱟᱨ ᱱᱚᱣᱟ ᱠᱚᱫᱚ ᱴᱤᱪᱟᱨ ᱠᱚ ᱞᱟᱹᱜᱤᱫ ᱠᱟᱱᱟ᱾ ᱛᱚ ᱚᱱᱟᱛᱮ ᱯᱟᱛᱟ ᱪᱟᱞᱟᱜ ᱠᱟᱱᱟ ᱩᱱᱤ ᱫᱚ ᱤᱧᱡᱤᱱᱤᱭᱟᱨ ᱦᱚᱸ ᱠᱟᱱᱟᱭ, ᱢᱚᱛᱞᱚᱵ ᱤᱧᱡᱤᱱᱤᱭᱟᱨᱤᱝ ᱨᱮᱭᱟᱜ ᱦᱚᱸ ᱱᱚᱞᱮᱡᱽ ᱢᱮᱱᱟᱜ ᱛᱟᱭᱟ, ᱤᱧᱡᱤᱱᱤᱭᱟᱨᱤᱝ ᱦᱚᱸᱭ ᱢᱚᱛᱞᱚᱵ ᱯᱟᱲᱦᱟᱣ ᱯᱩᱨᱟᱹᱣ ᱠᱟᱱᱟ᱾ ᱛᱚ ᱞᱟᱦᱟ ᱫᱚ 2011 ᱨᱮ ᱥᱚᱱᱛᱳᱥ ᱴᱩᱰᱩ ᱚᱠᱚᱭ ᱦᱚᱸ ᱵᱟᱠᱚ ᱵᱟᱲᱟᱭ ᱠᱟᱱ ᱛᱟᱦᱮᱱᱟ, 2010 ᱨᱮ ᱚᱠᱚᱭ ᱦᱚᱸ ᱵᱟᱠᱚ ᱵᱟᱲᱟᱭ ᱠᱟᱱ, 2013 ᱨᱮᱦᱚᱸ ᱵᱟᱠᱚ ᱵᱟᱲᱟᱭ ᱠᱟᱱ ᱛᱟᱦᱮᱱᱟ᱾ ᱡᱟᱵ ᱯᱷᱟᱥᱴ ᱴᱟᱭᱤᱢ ᱴᱩᱰᱩ ᱠᱨᱤᱭᱮᱥᱚᱱ ᱭᱩᱴᱤᱭᱩᱵ ᱪᱮᱱᱮᱞ ᱨᱮ ᱢᱤᱫᱴᱮᱡ ᱵᱷᱤᱰᱤᱭᱳ ᱰᱟᱞᱟᱣ ᱠᱮᱫᱟ 2018 ᱨᱮ, ᱚᱱᱟ ᱛᱟᱭᱚᱢ ᱢᱚᱛᱞᱚᱵ ᱥᱟᱱᱟᱢ ᱦᱚᱲ, ᱯᱩᱨᱟᱹ ᱡᱷᱟᱲᱠᱷᱚᱸᱰ ᱢᱚᱛᱚ ᱫᱚ ᱵᱟᱝ, ᱡᱷᱟᱲᱠᱷᱚᱸᱰ, ᱵᱟᱝᱜᱟᱞ, ᱩᱲᱤᱥᱥᱟ, ᱟᱨᱦᱚᱸ ᱡᱟᱦᱟᱸ ᱡᱟᱦᱟᱸ ᱠᱟᱱᱴᱨᱤ ᱨᱮ ᱦᱚᱲ ᱢᱮᱱᱟᱜ ᱠᱚᱣᱟ, ᱡᱚᱛᱚ ᱦᱚᱲ ᱠᱚ ᱵᱟᱲᱟᱭ ᱠᱮᱫᱮᱭᱟ᱾ ᱟᱨ ᱢᱤᱫᱴᱮᱡ ᱩᱱᱤᱭᱟᱜ ᱡᱮ ᱯᱷᱮᱥᱵᱩᱠ ᱨᱮ ᱟᱜᱟᱨ ᱟᱯᱮ ᱯᱮ ᱯᱷᱚᱞᱳᱭᱮᱫᱮ ᱠᱷᱟᱡ, ᱛᱚ ᱯᱮ ᱵᱟᱲᱟᱭ ᱜᱮᱭᱟ ᱩᱱᱤ ᱫᱚ ᱢᱤᱫᱴᱮᱡ ᱠᱷᱮᱞ ᱨᱮᱦᱚᱸ ᱵᱚᱦᱚᱛ ᱡᱟᱫᱟ ᱯᱷᱩᱴᱵᱚᱞ ᱫᱚᱭ ᱯᱚᱥᱚᱸᱫᱟᱜ ᱛᱟᱦᱮᱱᱟ᱾ ᱟᱨ ᱱᱚᱣᱟ ᱯᱤᱠ ᱧᱮᱞ ᱠᱟᱛᱮ ᱡᱟᱦᱟᱸ ᱱᱚᱰᱮ ᱯᱳᱥᱴ ᱠᱟᱜᱼᱟᱭ ᱯᱷᱮᱥᱵᱩᱠ ᱨᱮ, ᱚᱱᱟ ᱧᱮᱞ ᱠᱟᱛᱮ ᱯᱮ ᱵᱟᱲᱟᱭ ᱫᱟᱲᱮᱭᱟᱜᱼᱟ ᱠᱤ ᱱᱩᱭ ᱫᱚ ᱞᱟᱦᱟ ᱠᱷᱚᱱ ᱜᱮ ᱢᱚᱛᱞᱚᱵ ᱯᱷᱩᱴᱵᱚᱞ ᱣᱟᱜᱮᱨᱟ ᱨᱮᱱᱟᱜ ᱠᱨᱮᱡᱽ ᱫᱚ ᱢᱮᱱᱟᱜ ᱛᱟᱭᱟ᱾ ᱢᱟ ᱮᱱᱠᱷᱟᱱ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭ ᱠᱮᱫᱟ ᱥᱚᱱᱛᱳᱥ ᱴᱩᱰᱩ, ᱡᱟᱦᱟᱸ ᱫᱚ ᱥᱟᱱᱛᱷᱟᱞᱤ ᱭᱩᱴᱤᱭᱩᱵᱟᱨ, ᱥᱟᱱᱛᱷᱟᱞᱤ ᱰᱟᱭᱨᱮᱠᱴᱚᱨ ᱟᱨ ᱥᱟᱱᱛᱷᱟᱞᱤ ᱯᱨᱚᱰᱭᱩᱥᱟᱨ ᱠᱟᱱ ᱛᱟᱵᱚᱱᱟᱭ, ᱩᱱᱤ ᱠᱮ ᱵᱟᱨᱮ ᱛᱮᱵᱚᱱ ᱵᱟᱲᱟᱭᱟ᱾ ᱟᱨ ᱱᱤᱛᱚᱜ ᱫᱚ ᱞᱟᱥᱴ ᱨᱮ ᱟᱵᱚ ᱡᱚᱛᱚ ᱦᱚᱲ ᱢᱤᱫᱴᱮᱡ ᱵᱚᱱ ᱢᱮᱱᱟ ᱠᱤ ᱥᱚᱱᱛᱳᱥ ᱫᱟ, ᱱᱚᱝᱠᱟ ᱜᱮ ᱵᱮᱥ ᱵᱮᱥ ᱥᱟᱱᱛᱷᱟᱞᱤ ᱵᱷᱤᱰᱤᱭᱳ, ᱟᱵᱚᱣᱟᱜ ᱠᱟᱞᱪᱟᱨ ᱠᱚ ᱨᱤᱞᱮᱴᱮᱰ ᱵᱷᱤᱰᱤᱭᱳ ᱦᱟᱢᱮᱥᱟ ᱟᱹᱜᱩᱭ ᱛᱟᱵᱚᱱ ᱢᱮ᱾ ᱟᱞᱮ ᱡᱟᱦᱟᱸ ᱛᱤᱱᱟᱹᱜ ᱚᱰᱤᱭᱮᱱᱥ ᱢᱮᱱᱟᱜ ᱞᱮᱭᱟ, ᱟᱨ ᱱᱚᱝᱠᱟᱱᱟᱜ ᱵᱷᱤᱰᱤᱭᱳ ᱜᱮ ᱧᱮᱞ ᱥᱟᱱᱟᱭᱮᱫ ᱞᱮᱭᱟ᱾ ᱟᱨ ᱤᱧᱟᱹᱜ ᱱᱚᱣᱟ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱤᱧᱟᱹᱜ ᱪᱮᱱᱮᱞ ᱟᱜᱟᱨ ᱵᱟᱯᱮ ᱥᱟᱵᱥᱠᱨᱟᱭᱤᱵ ᱠᱟᱜᱼᱟ, ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱯᱮ, ᱪᱮᱫᱟᱜ ᱥᱮ ᱥᱟᱱᱛᱷᱟᱞᱤ ᱯᱷᱤᱞᱢ, ᱥᱟᱱᱛᱷᱟᱞᱤ ᱦᱤᱨᱳ ᱦᱤᱨᱳᱭᱤᱱ ᱟᱨ ᱥᱟᱱᱛᱷᱟᱞᱤ ᱤᱱᱰᱟᱥᱴᱨᱤ ᱠᱚ ᱨᱤᱞᱮᱴᱮᱰ ᱱᱚᱝᱠᱟ ᱜᱮ ᱟᱯᱰᱮᱴ ᱟᱹᱜᱩ ᱛᱮᱜᱤᱧ ᱛᱟᱦᱮᱱᱟ᱾